ᱦᱮᱞᱳ ᱜᱟᱛᱮ, ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱹᱭᱩᱵ 5 ᱵᱟᱡᱮ ᱠᱷᱚᱱ, 5 ᱵᱟᱡᱟᱜ ᱠᱟᱱᱟ᱾ ᱟᱨ ᱢᱤᱱᱟᱹᱧᱟ ᱵᱤᱥᱱᱩᱯᱩᱨ ᱨᱮ᱾ ᱚᱱᱮ ᱚᱱᱛᱮ ᱨᱮ ᱢᱮᱱᱟᱜᱼᱟ ᱨᱟᱢᱟᱰᱟ ᱦᱳᱴᱮᱞ, ᱨᱟᱢᱟᱰᱟ ᱢᱤᱫᱴᱟᱝ ᱯᱷᱮᱢᱟᱥ ᱦᱳᱴᱮᱞ ᱠᱟᱱᱟ, ᱢᱟᱨᱟᱝ ᱦᱳᱴᱮᱞ ᱠᱟᱱᱟ ᱵᱤᱥᱱᱩᱯᱩᱨ ᱨᱮᱱᱟᱜ᱾ ᱟᱨ ᱟᱞᱮ ᱫᱚ ᱦᱮᱡ ᱟᱠᱟᱱᱟᱞᱮ ᱢᱤᱫᱴᱟᱝ ᱥᱠᱩᱞ ᱨᱮ ᱮᱱᱩᱣᱟᱞ ᱯᱷᱟᱝᱥᱚᱱ ᱦᱩᱭᱩᱜ ᱠᱟᱱᱟ, ᱚᱸᱰᱮᱧ ᱟᱹᱜᱩ ᱟᱠᱟᱫ ᱠᱚᱣᱟ᱾ ᱚᱰᱚᱝᱚᱜ ᱟᱵᱚᱱ ᱜᱟᱹᱰᱤ ᱠᱷᱚᱱ ᱟᱨ ᱵᱚᱱ ᱧᱮᱞᱟ ᱪᱮᱫ ᱥᱠᱩᱞ ᱠᱟᱱᱟ᱾ ᱪᱚᱞᱚ ᱛᱚᱵᱮ᱾ ᱦᱮᱡ ᱮᱱᱟ, ᱱᱚᱣᱟ ᱦᱚᱨᱴᱟᱜ ᱠᱟᱱᱟ, ᱚᱱᱟ ᱥᱠᱩᱞ ᱪᱟᱞᱟᱜ ᱵᱟᱞᱟ ᱦᱚᱨᱴᱟᱜ ᱠᱟᱱᱟ᱾ ᱚᱱᱟ ᱢᱟᱲᱟᱝ ᱨᱮ ᱜᱮᱴ ᱧᱮᱞᱚᱜ ᱠᱟᱱᱟ, ᱚᱱᱟ ᱫᱚ ᱠᱟᱱᱟ ᱮᱱᱴᱨᱤ ᱜᱮᱴ᱾ ᱱᱚᱝᱠᱟ ᱮᱴᱟᱜ ᱦᱚᱲ ᱠᱚᱫᱚ ᱵᱟᱠᱚ ᱵᱚᱞᱚ ᱦᱚᱪᱚ ᱠᱚᱣᱟ, ᱱᱚᱣᱟ ᱯᱮᱨᱮᱱᱴᱥ ᱠᱚᱠᱚ ᱵᱚᱞᱚ ᱦᱚᱪᱚ ᱠᱚᱣᱟ ᱟᱨ ᱥᱴᱩᱰᱮᱱᱴ ᱠᱚ᱾ ᱟᱵᱚ ᱫᱚ ᱵᱟᱵᱚ ᱵᱚᱞᱚᱜᱼᱟ᱾ ᱚᱸᱰᱮ ᱠᱷᱚᱱ ᱵᱚᱱ ᱧᱮᱞᱟ, ᱱᱚᱣᱟ ᱥᱠᱩᱞ ᱠᱟᱱᱟ᱾ ᱚᱱᱟ ᱥᱠᱩᱞ ᱨᱮ ᱦᱮᱡ ᱟᱠᱟᱱᱟ ᱠᱚ᱾ ᱛᱮᱦᱮᱧ ᱦᱩᱭᱩᱜ ᱠᱟᱱᱟ ᱮᱱᱩᱣᱟᱞ ᱯᱷᱟᱝᱥᱚᱱ᱾ ᱟᱨ ᱤᱧ ᱢᱤᱱᱟᱹᱧᱟ ᱵᱤᱥᱱᱩᱯᱩᱨ ᱨᱮ, ᱚᱱᱟ ᱨᱳᱰ ᱴᱟᱜ᱾ ᱚᱱᱟ ᱞᱮᱸᱜᱟ ᱥᱮᱱ ᱫᱚ ᱪᱟᱞᱟᱣ ᱟᱠᱟᱱᱟ PM ᱢᱚᱞ ᱥᱮᱱ, ᱟᱨ ᱡᱚᱡᱚᱢ ᱥᱮᱱ ᱫᱚ ᱪᱟᱞᱟᱣ ᱟᱠᱟᱱᱟ ᱨᱤᱜᱟᱞ ᱢᱚᱭᱫᱟᱱ ᱥᱮᱱ᱾ ᱱᱚᱣᱟ ᱫᱚ ᱠᱟᱱᱟ ᱨᱤᱜᱟᱞ ᱢᱚᱭᱫᱟᱱ ᱵᱟᱞᱟ ᱨᱟᱥᱛᱟ᱾ ᱱᱤᱛᱚᱜ ᱫᱚ ᱠᱟᱹᱢᱤ ᱦᱚᱲ ᱠᱚᱣᱟᱜ ᱪᱷᱩᱴᱤ ᱴᱟᱭᱤᱢ ᱦᱩᱭ ᱠᱟᱱᱟ, ᱚᱱᱟᱛᱮ ᱯᱩᱨᱟᱹ ᱵᱷᱤᱲ ᱵᱷᱟᱲ ᱢᱮᱱᱟᱜᱼᱟ ᱱᱚᱰᱮ ᱡᱟᱭᱜᱟ ᱴᱟᱜ᱾ ᱯᱩᱨᱟᱹ ᱢᱮᱡᱤᱠ ᱠᱚᱛᱮ ᱯᱩᱨᱟᱹ ᱦᱚᱲ ᱠᱚᱠᱚ ᱪᱟᱞᱟᱜ ᱠᱟᱱᱟ᱾ ᱱᱩᱠᱩ ᱫᱚ ᱠᱟᱹᱢᱤ ᱦᱚᱲ ᱠᱚ ᱠᱟᱱᱟ ᱠᱚ, ᱪᱷᱩᱴᱤᱭᱮᱱᱟ ᱠᱚ, 5 ᱵᱟᱡᱮ ᱪᱷᱩᱴᱤᱭᱟᱠᱚ᱾ ᱚᱱᱠᱟ ᱟᱠᱟ ᱟᱠᱟ ᱛᱮᱠᱚ ᱪᱟᱞᱟᱜᱼᱟ ᱠᱟᱹᱢᱤ ᱦᱚᱲ ᱠᱚ᱾ ᱪᱤᱠᱟᱹᱭᱟᱠᱚ ᱵᱷᱟᱹᱭ, ᱞᱟᱡ ᱡᱟᱞᱟ ᱠᱟᱹᱢᱤ ᱜᱮ ᱦᱩᱭᱩᱜ ᱠᱟᱱᱟ᱾ ᱴᱟᱴᱟ ᱠᱟᱹᱢᱤ ᱠᱚ ᱦᱤᱡᱩᱜᱼᱟ᱾ ᱟᱞᱮ ᱥᱮᱱᱤᱡ ᱜᱮᱠᱚ ᱦᱮᱡ ᱵᱟᱲᱟᱜ ᱜᱮᱭᱟ ᱚᱱᱠᱟ ᱜᱮ᱾ ᱱᱮᱛᱟᱨ ᱫᱚ ᱟᱞᱮ ᱥᱮᱱᱤᱡ ᱠᱚᱫᱚ ᱚᱱᱟ ᱠᱮᱵᱤᱱ ᱨᱮ ᱫᱮᱡ ᱠᱟᱛᱮ ᱵᱟᱠᱚ ᱦᱤᱡᱩᱜᱼᱟ, ᱯᱩᱞᱤᱥ ᱠᱚ ᱥᱟᱥᱟᱵᱟ ᱚᱱᱛᱮ ᱨᱮ᱾ ᱛᱚ ᱱᱚᱣᱟ ᱠᱚᱨᱮ ᱫᱚᱠᱚ ᱫᱮᱡᱚᱜ ᱠᱟᱱ ᱜᱮᱭᱟ ᱨᱟᱵᱟᱝ ᱨᱮ᱾ ᱪᱤᱠᱟᱹᱭ ᱜᱮᱭᱟ ᱠᱚ, ᱠᱚᱥᱴᱚ ᱦᱩᱭᱩᱜ ᱜᱮᱭᱟ᱾ ᱟᱨ ᱤᱧ ᱦᱚᱸ ᱱᱚᱰᱮᱧ ᱫᱩᱲᱩᱵ ᱟᱠᱟᱱᱟ ᱮᱱᱟᱝ ᱠᱷᱚᱱ, ᱞᱟᱡ ᱡᱟᱞᱟ ᱜᱮ ᱤᱧ ᱦᱚᱸᱧ ᱦᱮᱡ ᱟᱠᱟᱱᱟ᱾ ᱪᱤᱠᱟᱹᱭᱟᱢ, ᱨᱮᱸᱜᱮᱡ ᱦᱚᱲᱟᱜ ᱫᱚ ᱟᱹᱰᱤ ᱠᱚᱥᱴᱚ, ᱵᱟᱢ ᱠᱟᱹᱢᱤᱭᱟ ᱠᱷᱟᱱ ᱪᱮᱫ ᱮᱢ ᱡᱚᱢᱟ? ᱨᱮᱸᱜᱮᱡ ᱡᱟᱞᱟ ᱤᱧ ᱦᱚᱸ ᱢᱤᱱᱟᱹᱧ ᱜᱮᱭᱟ᱾ ᱱᱟᱞᱦᱟ ᱠᱟᱹᱢᱤᱧ ᱦᱮᱡ ᱟᱠᱟᱱᱟ, ᱱᱟᱞᱦᱟ ᱠᱟᱹᱢᱤ ᱫᱚ ᱵᱟᱝ, ᱢᱟᱱᱮ ᱠᱟᱹᱢᱤᱧ ᱦᱮᱡ ᱟᱠᱟᱱᱟ᱾ ᱰᱨᱟᱭᱵᱷᱟᱨ ᱠᱟᱹᱢᱤ ᱫᱚ ᱠᱟᱹᱴᱤᱡ ᱠᱚᱥᱴᱚ ᱫᱷᱟᱨᱟ ᱜᱮᱭᱟ, ᱱᱚᱝᱠᱟ ᱫᱩᱲᱩᱵ ᱵᱟᱲᱟ ᱠᱚ ᱦᱩᱭᱩᱜᱼᱟ, ᱡᱟᱹᱥᱛᱤ ᱮᱴᱟᱜᱟᱜ ᱪᱮᱫ ᱦᱚᱸ ᱵᱟᱝ᱾ ᱦᱚᱲ ᱠᱚ ᱦᱮᱡ ᱠᱚᱜᱼᱟ, ᱵᱟᱥ ᱟᱬᱜᱚ ᱠᱟᱠᱚ ᱢᱮ ᱟᱨ ᱱᱚᱝᱠᱟ ᱜᱟᱹᱰᱤ ᱨᱮ ᱫᱩᱲᱩᱵ ᱠᱚᱜ ᱢᱮ ᱫᱤᱱ ᱵᱷᱳᱨ᱾ ᱢᱤᱫ ᱫᱷᱟᱣ ᱵᱟᱨ ᱫᱷᱟᱣ ᱢᱟ ᱫᱤᱱ ᱵᱷᱳᱨ ᱫᱩᱲᱩᱵ ᱠᱚᱜ ᱦᱩᱭᱩᱜᱼᱟ᱾ ᱡᱟᱦᱟᱸ ᱥᱮᱱᱮᱢ ᱪᱟᱞᱟᱜᱼᱟ, ᱡᱮᱢᱱᱤ ᱡᱟᱦᱟᱸ ᱥᱮᱱᱮᱢ ᱪᱟᱞᱟᱜᱼᱟ, ᱩᱱ ᱨᱮᱜᱮ ᱧᱮᱞ ᱠᱚᱢ ᱞᱟᱥᱴ ᱨᱮ ᱯᱷᱳᱱ ᱢᱮᱭᱟ ᱠᱚ, "ᱚᱠᱟᱢ ᱪᱟᱞᱟᱣ ᱟᱠᱟᱱᱟ? ᱦᱤᱡᱩᱜ ᱢᱮ ᱫᱮᱞᱟ᱾" ᱟᱹᱰᱤ ᱠᱚᱥᱴᱚ, ᱪᱤᱠᱟᱹᱭ ᱜᱮᱭᱟᱢ, ᱠᱟᱹᱢᱤ ᱦᱩᱭᱩᱜ ᱜᱮᱭᱟ᱾ ᱡᱚᱛᱚ ᱠᱟᱹᱢᱤ ᱨᱮᱜᱮ ᱠᱚᱥᱴᱚ ᱢᱮᱱᱟᱜᱼᱟ᱾ ᱡᱟᱦᱟᱸᱭ ᱜᱮ ᱢᱟᱱᱮ ᱦᱚᱲ ᱢᱮᱱᱟᱜ ᱠᱚᱣᱟ ᱱᱚᱣᱟ ᱫᱩᱱᱤᱭᱟᱹ ᱨᱮ, ᱱᱤᱡᱮᱨᱟᱜ ᱠᱟᱹᱢᱤ ᱫᱚ ᱚᱠᱚᱭ ᱦᱚᱸ ᱵᱟᱠᱚ ᱠᱩᱥᱤᱭᱟᱜᱼᱟ, ᱡᱚᱛᱚ ᱦᱚᱲ ᱜᱮ᱾ ᱥᱟᱦᱮᱵᱽ ᱠᱚᱫᱚ ᱠᱚ ᱢᱮᱱᱟ, ᱟᱵᱚ ᱞᱮᱠᱟᱱ ᱦᱚᱲ ᱠᱚ, ᱱᱚᱨᱢᱟᱞᱤ ᱦᱚᱲ ᱠᱚ ᱢᱮᱱᱟ, "ᱟᱯᱮ ᱵᱮᱥ, ᱟᱞᱮ ᱛᱤᱱᱟᱹᱜ ᱦᱮᱰᱮᱠ ᱨᱮᱞᱮ ᱛᱟᱦᱮᱱᱟ", ᱟᱨ ᱟᱵᱚ ᱵᱚ ᱢᱮᱱᱟ, "ᱥᱟᱦᱮᱵᱽ ᱠᱚ ᱛᱤᱱᱟᱹᱜ ᱵᱮᱥ, ᱡᱟᱦᱟᱸᱭ ᱥᱠᱩᱞ ᱠᱚᱨᱮ ᱢᱟᱥᱴᱟᱨ ᱢᱮᱱᱟᱜ ᱠᱚᱣᱟ, ᱵᱮᱝᱠ ᱠᱚᱨᱮ ᱠᱚ ᱠᱟᱹᱢᱤᱭᱟ, ᱩᱱᱠᱩ ᱠᱚ ᱩᱭᱦᱟᱹᱨᱟ, ᱟᱯᱮ ᱵᱮᱥ, ᱛᱤᱱᱟᱹᱜ ᱵᱮᱥ, ᱴᱮᱱᱥᱮᱱ ᱯᱷᱨᱤ ᱯᱮ ᱛᱟᱦᱮᱱᱟ", ᱟᱨ ᱟᱵᱚ ᱵᱚ ᱩᱭᱦᱟᱹᱨᱟ, "ᱩᱱᱤ ᱞᱮᱠᱟ ᱱᱚᱠᱨᱤ ᱛᱟᱦᱮᱸ ᱠᱚᱜ ᱠᱮᱭᱟ ᱠᱷᱟᱱ ᱤᱧᱟᱹᱜ ᱵᱮᱥ᱾" ᱢᱟᱱᱮ ᱫᱩᱱᱤᱭᱟᱹ ᱨᱮᱫᱚ ᱚᱠᱚᱭᱟᱜ ᱡᱤᱣᱤ ᱨᱮᱦᱚᱸ ᱢᱟᱱᱮ ᱥᱟᱱᱛᱤ ᱫᱚ ᱵᱟᱹᱱᱩᱜᱼᱟ᱾ ᱚᱱᱟᱛᱮ ᱡᱟᱦᱟᱸ ᱢᱮᱱᱟᱜᱼᱟ, ᱚᱱᱟᱴᱟᱜ ᱜᱮ ᱦᱟᱛᱟᱣ ᱠᱟᱛᱮ ᱥᱚᱱᱛᱩᱥᱴᱤ ᱨᱮᱵᱚ ᱛᱟᱦᱮᱱ ᱢᱟ᱾ ᱡᱚᱛᱚ ᱦᱚᱲᱟᱜ ᱜᱮ ᱫᱩᱠ ᱫᱚ ᱢᱮᱱᱟᱜᱼᱟ ᱱᱚᱣᱟ ᱫᱩᱱᱤᱭᱟᱹ ᱨᱮ᱾ ᱡᱤᱣᱤ ᱡᱤᱵᱚᱱ ᱵᱷᱳᱨ ᱡᱟᱦᱟᱸ ᱛᱤᱱᱟᱹᱜ ᱵᱷᱳᱨ ᱡᱤᱣᱤ ᱢᱮᱱᱟᱜᱼᱟ, ᱤᱱᱟᱹᱜ ᱵᱷᱳᱨ ᱟᱵᱚᱣᱟᱜ ᱫᱩᱠ ᱫᱚ ᱵᱟᱭ ᱪᱟᱵᱟᱜᱼᱟ᱾ ᱱᱤᱛᱚᱜ ᱫᱚ ᱦᱮᱡ ᱦᱩᱭ ᱠᱟᱱᱟ ᱟᱫᱤᱛᱯᱩᱨ, ᱵᱤᱥᱱᱩᱯᱩᱨ ᱠᱷᱚᱱ ᱟᱫᱤᱛᱯᱩᱨ ᱦᱮᱡ ᱮᱱᱟ᱾ ᱱᱤᱛᱚᱜ ᱵᱟᱡᱟᱜ ᱠᱟᱱᱟ 7ᱴᱟ 15᱾ ᱩᱱᱟᱹᱜ ᱜᱷᱟᱹᱲᱤᱠ ᱢᱮᱱᱟᱜ ᱞᱮᱜᱮᱭᱟ ᱱᱚᱰᱮ ᱜᱮ᱾ ᱛᱤᱨᱮᱞᱮ ᱪᱟᱞᱟᱜ ᱠᱟᱱᱟ ᱱᱟ ᱦᱟᱯᱮ ᱧᱮᱞᱟᱞᱮ᱾ ᱧᱮᱞᱟᱵᱚᱱ ᱱᱤᱛᱚᱜ ᱪᱮᱫ ᱞᱮᱠᱟ ᱵᱷᱤᱲ ᱞᱟᱜᱟᱣ ᱠᱟᱱᱟ ᱟᱫᱤᱛᱯᱩᱨ ᱨᱮ᱾ ᱥᱟᱱᱨᱩᱯ ᱤᱧ ᱨᱟᱲᱟ ᱠᱮᱜᱼᱟ, ᱠᱟᱹᱴᱤᱡ ᱥᱟᱱᱨᱩᱯ ᱨᱮ ᱫᱮᱡᱚᱜ ᱟᱵᱚ, ᱢᱟᱱᱮ ᱥᱟᱱᱨᱩᱯ ᱵᱚᱦᱚᱜ ᱨᱮᱵᱚ ᱫᱮᱡ ᱠᱟᱛᱮ ᱵᱚ ᱪᱮᱛᱟᱱ ᱥᱮᱫ ᱵᱚ ᱧᱮᱞᱟ ᱱᱟᱡᱟᱨᱟ ᱴᱟᱜ ᱪᱮᱫ ᱞᱮᱠᱟ ᱧᱮᱞᱚᱜ ᱠᱟᱱᱟ᱾ ᱪᱚᱞᱚ᱾ ᱱᱚᱝᱠᱟ ᱧᱮᱞᱚᱜ ᱠᱟᱱᱟ᱾ ᱫᱷᱚᱨᱚᱱ ᱨᱤᱧ ᱵᱚᱞᱚ ᱟᱠᱟᱱᱟ᱾ ᱛᱟᱭᱱᱚᱢ ᱠᱷᱚᱱ ᱧᱮᱞᱚᱜ ᱠᱟᱱᱟ, ᱱᱚᱣᱟ ᱫᱚ ᱠᱟᱱᱟ ᱥᱮᱨᱮ ᱯᱟᱧᱡᱟᱵᱽ᱾ ᱟᱨ ᱱᱚᱣᱟ ᱢᱟᱲᱟᱝ ᱥᱮᱱ ᱨᱮ ᱢᱮᱱᱟᱜᱼᱟ ᱤᱢᱞᱤ ᱪᱚᱠ᱾ ᱟᱹᱰᱤ ᱱᱟᱯᱟᱭ ᱧᱮᱞᱚᱜ ᱠᱟᱱᱟ᱾ ᱛᱚ ᱧᱤᱫᱟᱹ ᱞᱟᱭᱤᱴ ᱠᱚ ᱡᱩᱞ ᱮᱱᱟ ᱥᱮ ᱫᱚᱠᱟᱱ ᱠᱚᱨᱮᱱᱟᱜ, ᱟᱹᱰᱤ ᱱᱟᱯᱟᱭ ᱧᱮᱞᱚᱜ ᱠᱟᱱᱟ᱾ ᱟᱨ ᱱᱤᱛᱚᱜ ᱚᱲᱟᱜ ᱤᱧ ᱥᱮᱴᱮᱨ ᱮᱱᱟ᱾ ᱱᱤᱛᱚᱜ ᱫᱚ ᱴᱟᱭᱤᱢ ᱦᱩᱭᱩᱜ ᱠᱟᱱᱟ 9:30᱾ ᱫᱚᱢᱮ ᱞᱮᱴ ᱠᱟᱛᱮᱧ ᱪᱷᱩᱴᱤᱭᱮᱱᱟ ᱛᱮᱦᱮᱧ ᱫᱚ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾